मतलब तो एमडी करीम जी, आपसे मैं सवाल पूछना चाहूंगा, आज आप ᱟᱨ ᱛᱤᱨᱮ ᱵᱚ ᱥᱮᱴᱮᱨ ᱟᱠᱟᱱᱟ? ᱛᱟᱹᱠᱤᱱ ᱱᱟᱦᱟᱜ ᱱᱚᱰᱮ ᱫᱚ ᱢᱮᱱᱟᱜ ᱟᱠᱟᱫ ᱠᱤᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱦᱚᱸ ᱡᱟᱣ ᱞᱮᱠᱟ ᱜᱮ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱯᱟᱲᱟᱜ ᱠᱟᱱᱟ, ᱟᱹᱰᱤ ᱧᱩᱛᱩᱢᱟᱱ ᱡᱟᱭᱜᱟ ᱱᱟᱜ ᱵᱚ ᱦᱮᱡ ᱥᱮᱴᱮᱨ ᱟᱠᱟᱱᱟ, ᱡᱷᱟᱹᱨᱤ ᱴᱟᱺᱰᱤ᱾ ᱛᱮᱦᱮᱧ ᱫᱚ ᱛᱟᱵᱚᱱ ᱫᱚᱥᱟᱨ ᱫᱤᱱ ᱠᱟᱱᱟ ᱯᱷᱩᱴᱵᱚᱞ ᱮᱱᱮᱡ ᱨᱮᱱᱟᱜ, ᱟᱨ ᱦᱚᱞᱟ ᱫᱚ ᱟᱫᱷᱟᱨ ᱠᱟᱨᱰ ᱥᱤᱥᱴᱮᱢ ᱛᱟᱵᱚᱱ ᱱᱟᱜ ᱦᱩᱭᱱᱟ ᱯᱷᱩᱴᱵᱚᱞ ᱮᱱᱮᱡ, ᱟᱨ ᱛᱮᱦᱮᱧ ᱫᱚ ᱱᱟᱜ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱢᱮᱱᱫᱚ ᱮᱛᱚᱦᱚᱵ ᱫᱤᱱ ᱠᱟᱱᱟ, ᱜᱟᱯᱟ ᱱᱟᱜ ᱯᱷᱟᱭᱱᱮᱞ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱞᱮᱴ ᱞᱮᱴ ᱫᱷᱟᱨᱟ ᱜᱮ ᱱᱟᱜ ᱵᱚ ᱦᱮᱡ ᱥᱮᱴᱮᱨ ᱟᱠᱟᱱᱟ, ᱟᱨ ᱵᱷᱤᱲ ᱵᱷᱟᱲᱟ ᱠᱚᱫᱚ ᱱᱟᱜ ᱛᱟᱵᱚᱱ ᱵᱩᱡᱷᱟᱹᱜ ᱠᱟᱱ ᱜᱮᱭᱟ ᱚᱱᱛᱮ ᱫᱚ᱾ ᱛᱚ ᱧᱮᱞᱮᱫᱼᱟ ᱵᱚ ᱛᱤᱱᱟᱹᱜ ᱜᱟᱱ ᱠᱷᱮᱞ ᱠᱷᱚᱱᱟᱜ ᱢᱮᱱᱟᱜ ᱟᱠᱟᱫᱼᱟ ᱪᱮ ᱵᱟᱹᱪᱩᱜ ᱟᱠᱟᱫᱼᱟ, ᱟᱨ ᱧᱮᱞᱟᱵᱚ ᱵᱷᱤᱲ ᱵᱷᱟᱲ ᱠᱚ ᱚᱠᱟ ᱞᱮᱠᱟᱱᱟᱜ ᱵᱩᱡᱷᱟᱹᱜ ᱠᱟᱱᱟ ᱛᱮᱦᱮᱧ ᱞᱮᱠᱟᱱ ᱫᱤᱱ ᱨᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱢᱮᱱᱟᱜ ᱟᱠᱟᱫ, ᱢᱮᱱ ᱜᱟᱹᱰᱤ ᱠᱚᱫᱚ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱛᱟᱞᱮ ᱜᱮ ᱱᱟᱜ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱟᱨ ᱡᱚᱛᱚ ᱯᱟᱵᱽᱞᱤᱠ ᱠᱚ, ᱧᱮᱧᱮᱞ ᱦᱚᱲ ᱠᱚ ᱡᱚᱛᱚ ᱱᱤᱛᱚᱜ ᱫᱚ ᱱᱟᱜ ᱠᱚ ᱥᱩᱨ ᱟᱠᱟᱱᱟ, ᱦᱟᱱᱟ ᱵᱤ ᱜᱚᱰᱟ ᱨᱮᱱ ᱠᱚ ᱡᱚᱛᱚ ᱱᱤᱛᱚᱜ ᱫᱚ ᱱᱟᱜ ᱱᱚᱣᱟ ᱮ ᱜᱚᱰᱟ ᱥᱩᱨ ᱨᱮᱱᱟᱜ ᱠᱚ ᱦᱮᱡ ᱟᱠᱟᱱᱟ ᱛᱟᱵᱚᱱ᱾ ᱟᱨ ᱱᱚᱣᱟ ᱫᱚ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ ᱛᱟᱵᱚᱱ᱾ ᱟᱨ ᱱᱤᱛᱚᱜ ᱫᱚ ᱥᱮᱢᱤ ᱯᱷᱟᱭᱱᱟᱞ ᱢᱮᱪ ᱱᱟᱜ ᱪᱟᱹᱞᱩ ᱟᱠᱟᱱᱟ ᱛᱟᱵᱚᱱ᱾ ᱚᱱᱠᱟ ᱫᱚ ᱱᱟᱜ ᱥᱮᱢᱤ ᱯᱷᱟᱭᱱᱟᱞ ᱢᱮᱪ ᱨᱮᱫᱚ ᱱᱟᱜ ᱠᱤᱱ ᱮᱱᱮᱡ ᱧᱟᱯᱟᱢ ᱟᱠᱟᱱᱟ, ᱡᱟᱦᱟᱸ ᱪᱮ ᱵᱞᱟᱠ ᱦᱤᱞ ᱠᱟᱞᱟ ᱯᱟᱦᱟᱲᱤ ᱥᱟᱶᱛᱮ ᱵᱟᱵᱟ ᱛᱤᱞᱠᱟᱹ ᱴᱤᱢ᱾ ᱛᱚ ᱱᱩᱠᱤᱱ ᱵᱷᱤᱛᱤᱨ ᱨᱮᱱᱟᱜ ᱛᱟᱵᱚᱱ ᱮᱱᱮᱡ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ᱾ ᱛᱚ ᱟᱹᱰᱤ ᱞᱮᱴ ᱫᱷᱟᱨᱟ ᱛᱮᱜᱮ ᱱᱟᱜ ᱵᱚ ᱦᱮᱡ ᱥᱮᱴᱮᱨ ᱟᱠᱟᱱᱟ᱾ ᱛᱚ ᱛᱤᱱᱟᱹᱜ ᱜᱟᱱ ᱱᱟᱜ ᱤᱧ ᱧᱮᱞ ᱦᱚᱪᱚᱭ ᱛᱟᱵᱚᱱᱟ ᱠᱷᱮᱞ, ᱚᱱᱟ ᱫᱚ ᱱᱟᱜ ᱧᱮᱞ ᱛᱟᱵᱚᱱ ᱯᱮ ᱱᱚᱣᱟ ᱵᱷᱤᱰᱤᱭᱳ ᱨᱮ᱾ ᱟᱨ ᱡᱟᱦᱟᱸ ᱛᱟᱵᱚᱱ ᱦᱳᱣᱟᱭᱤᱴ ᱢᱮᱥᱟ, ᱡᱟᱦᱟᱸ ᱪᱮ ᱱᱟᱥᱮᱱᱟᱜ ᱞᱤᱞ, ᱱᱩᱠᱤᱱ ᱫᱚ ᱱᱟᱜ ᱡᱟᱦᱟᱸ ᱪᱮ ᱵᱞᱟᱠ ᱦᱤᱞ ᱠᱟᱞᱟ ᱯᱟᱦᱟᱲᱤ ᱴᱤᱢ ᱠᱟᱱᱟ ᱠᱤᱱ, ᱟᱨ ᱢᱤᱫᱴᱮᱱ ᱡᱟᱦᱟᱸ ᱪᱮ ᱥᱟᱥᱟᱝ ᱢᱮᱥᱟ ᱱᱟᱥᱮ ᱞᱤᱞ, ᱩᱱᱤ ᱫᱚ ᱱᱟᱜ ᱵᱟᱵᱟ ᱛᱤᱞᱠᱟᱹ ᱴᱤᱢ᱾ ᱛᱚ ᱱᱩᱠᱤᱱ ᱵᱷᱤᱛᱤᱨ ᱨᱮᱜᱮ ᱱᱟᱜ ᱛᱟᱵᱚᱱ ᱥᱮᱢᱤᱯᱷᱟᱭᱱᱟᱞ ᱢᱮᱪ ᱱᱟᱜ ᱪᱟᱹᱞᱩ ᱟᱠᱟᱱᱟ᱾ ᱛᱚ ᱧᱮᱞᱮᱫᱼᱟ ᱵᱚ ᱚᱠᱚᱭ ᱴᱤᱢ ᱱᱟᱜ ᱪᱮ ᱯᱷᱟᱭᱱᱟᱞ ᱮᱱᱮᱡ ᱞᱟᱹᱜᱤᱫ ᱱᱟᱜ ᱛᱟᱵᱚᱱᱮ ᱦᱚᱠᱫᱟᱨᱚᱜ ᱠᱟᱱᱟ᱾ ᱢᱤᱫᱴᱟᱝ ᱴᱤᱢ ᱫᱚ ᱱᱟᱜ ᱛᱟᱵᱚᱱ ᱵᱞᱟᱠ ᱦᱤᱞ ᱠᱟᱞᱟ ᱯᱟᱦᱟᱲᱤ ᱟᱨ ᱢᱤᱫᱴᱟᱝ ᱴᱤᱢ ᱫᱚ ᱱᱟᱜ ᱚᱠᱚᱭ ᱠᱟᱱ ᱪᱚᱝ, ᱪᱮᱫᱟᱜ ᱥᱮ ᱱᱤᱛᱚᱜ ᱫᱷᱟᱨᱟ ᱜᱮ ᱱᱟᱜ ᱵᱚ ᱥᱮᱴᱮᱨ ᱟᱠᱟᱱᱟ ᱥᱮ ᱵᱟᱵᱚ ᱴᱷᱤᱠᱟᱹ ᱫᱟᱲᱮᱭᱟᱜ ᱠᱟᱱᱟ᱾ ᱥᱮᱢᱤᱯᱷᱟᱭᱱᱟᱞ ᱢᱮᱪ ᱱᱚᱜᱼᱚᱭ ᱱᱚᱝᱠᱟ ᱟᱹᱰᱤ ᱛᱟᱲᱟᱛᱟᱲᱤ ᱜᱮ ᱱᱟᱜ ᱪᱟᱹᱞᱩ ᱠᱟᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱜᱚᱞᱯᱚ ᱦᱩᱭᱩᱜ ᱠᱷᱟᱱ ᱢᱚᱡᱟ ᱧᱚᱜᱚᱜᱼᱟ ᱦᱩᱱᱟᱹᱝ᱾ ᱟᱨ ᱡᱟᱦᱟᱸ ᱱᱚᱰᱮ ᱜᱚᱢᱠᱮ ᱛᱟᱹᱠᱤᱱ ᱧᱮᱞ ᱧᱟᱢ ᱠᱮᱫ ᱠᱤᱱᱟ ᱯᱷᱩᱴᱵᱚᱞ ᱞᱟᱹᱜᱤᱫ ᱛᱮ ᱟᱹᱰᱤ ᱜᱟᱱ ᱫᱩᱞᱟᱹᱲ ᱛᱮᱦᱮᱧ ᱞᱟᱹᱜᱤᱫ ᱛᱮ ᱥᱮᱢᱤ ᱯᱷᱟᱭᱱᱟᱞ ᱢᱮᱪ ᱠᱟᱱᱟ, ᱯᱮᱱᱟᱞᱴᱤ ᱥᱩᱴ ᱟᱣᱩᱴ ᱦᱩᱭᱩᱜ ᱠᱟᱱᱟ, ᱚᱠᱚᱭ ᱴᱤᱢ ᱮ ᱡᱤᱛᱠᱟᱹᱨᱚᱜ ᱞᱮᱠᱟ ᱚᱱᱠᱟ ᱚᱱᱩᱢᱟᱱ ᱛᱟᱵᱤᱱ ᱦᱤᱡᱩᱜ ᱠᱟᱱᱟ? ᱠᱚᱞᱟᱯᱟᱦᱟᱲᱤ᱾ ᱠᱚᱞᱟᱯᱟᱦᱟᱲᱤ ᱠᱚ᱾ ᱧᱮᱞ ᱟᱵᱚᱱ ᱱᱚᱣᱟ ᱢᱟ ᱡᱩᱛ ᱚᱲᱟᱜ ᱨᱮᱭᱟᱜ ᱠᱟᱛᱷᱟ ᱠᱟᱱᱟ, ᱠᱷᱮᱞ ᱨᱮᱭᱟᱜ ᱯᱨᱚᱫᱚᱨᱥᱚᱱ ᱦᱚᱸ ᱠᱟᱱᱟ, ᱚᱠᱚᱭ ᱚᱠᱟ ᱞᱮᱠᱟ ᱯᱨᱚᱫᱚᱨᱥᱚᱱᱮᱜᱼᱟ᱾ ᱮᱛᱚᱦᱚᱵ ᱠᱤᱠ ᱟᱹᱰᱤ ᱱᱟᱯᱟᱭ ᱵᱤᱴ ᱠᱮᱫᱮᱭᱟ ᱠᱤᱱ, ᱵᱤᱞᱠᱩᱞ ᱜᱳᱞᱠᱤᱯᱟᱨ ᱠᱤᱠ ᱵᱟᱝ ᱠᱤᱱ ᱫᱟᱲᱮᱭᱟᱫᱟ᱾ ᱛᱚ ᱥᱟᱹᱜᱩᱱ ᱫᱟᱨᱟᱢ ᱛᱟᱦᱮᱱᱟ ᱜᱟᱯᱟ ᱞᱟᱹᱜᱤᱫ ᱛᱮ ᱠᱚᱢ ᱵᱚᱠᱥ ᱨᱮ ᱛᱮᱦᱮᱧ ᱞᱮᱠᱟ ᱜᱟᱯᱟ ᱦᱚᱸ ᱟᱹᱞᱤᱧ ᱞᱤᱧ ᱡᱩᱲᱟᱹᱣ ᱛᱟᱦᱮᱱᱟ᱾ ᱟᱹᱞᱤᱧ ᱞᱤᱧ ᱦᱩᱭᱩᱜ ᱠᱟᱱᱟ ᱠᱚᱢᱮᱱᱴᱟᱨ ᱯᱨᱚᱵᱷᱟᱥ ᱠᱩᱢᱟᱨ ᱛᱤᱨᱤᱝ ᱠᱷᱚᱱᱟᱜ, ᱟᱨ ᱵᱟᱨᱤ ᱵᱟᱨᱤ ᱨᱮ ᱱᱟᱯᱟᱭ ᱱᱟᱯᱟᱭ ᱠᱟᱛᱷᱟ ᱟᱯᱮ ᱠᱚ ᱟᱞᱳᱪᱚᱱᱟ ᱛᱟᱠᱚ ᱞᱟᱹᱜᱤᱫ ᱟᱹᱞᱤᱧ ᱯᱟᱦᱴᱟ ᱠᱷᱚᱱ ᱠᱳᱥᱤᱥ ᱦᱚᱸ ᱛᱟᱦᱮᱱᱟ᱾ तो सामो जी अगर देखें पेनाल्टी शूट आउट, यहाँ पर किक लगाएंगे कलापहाड़ी टीम के खिलाड़ी। ᱠᱟᱞᱟᱯᱟᱦᱟᱲᱤ ᱴᱤᱢ ᱛᱮ᱾ क्या होगा? ओ, कमाल का इस बार शॉट, कमाल का यहाँ पर गोलकीपर को चकमा दिया बाले टुडू, यानी कि होगा टीम की तरफ से। ये जो खिलाड़ी आए हैं 5 नंबर की जर्सी में, ये खिलाड़ी है बाबा तिलका सर्कल टीम के। सामने गोलकीपर कालापानी टीम का, क्या गेंद को ᱵᱟᱵᱟ ᱛᱤᱞᱠᱟ ᱯᱞᱮᱭᱟᱨ ᱛᱟᱵᱚᱱ ᱱᱤᱛᱚᱜ ᱥᱩᱴ ᱞᱟᱹᱜᱤᱫ᱾ ᱧᱮᱞᱮᱭᱟ ᱵᱚ, ᱫᱟᱨᱟᱢ ᱫᱟᱲᱮᱭᱟᱜ ᱠᱟᱱᱟᱭ ᱪᱮ ᱵᱟᱝ ᱠᱟᱞᱟᱯᱟᱦᱟᱲᱤ ᱜᱳᱞᱠᱤᱯᱟᱨ᱾ कमाल का शॉट, ग्राउंडेड गेंद को बचाना उतना आसान नहीं होता। और जर्सी नंबर 6 क्या कुछ करेंगे अपनी टीम के लिए? मन में बहुत सारे उम्मीद और उमंग भी है, और फाइनल स्टार का दिल को जीतने में कौन सा टीम सक्षम होगा, ये तो अंत में ही हमें पता चलेगा। फिलहाल 6 नंबर जर्सी के खिलाड़ी कालापानी टीम की तरफ से गेंद को सजाते हुए। ଖୁବ ସୁନ୍ଦର ଭାବରେ ବର୍ତ୍ତମାନ ବଲଟିକୁ ପ୍ଲେସମେଣ୍ଟ କରିବା ପାଇଁ ପ୍ରୟାସ କରିବେ। ଦେଖାଯାଉ ଗୋଲକିପର ରିସେପ୍ସନ ନେବା ବାଲେ ଟୁଡୁ କଣ କରିପାରୁଛନ୍ତି ନିଜ ଟିମ୍ ପାଇଁ, ନିଜ ଟିମ୍ ପାଇଁ ନିଜର ଜୀବନକୁ ନ୍ୟୋଛାବର କରିବା ପାଇଁ ବର୍ତ୍ତମାନ ସେ ପ୍ରସ୍ତୁତ ଅଛନ୍ତି। ଏବଂ ବ୍ଲାକ୍ ହିଲ୍ କଳାପାହାଡ଼ି ପୁଣି ଆଖି ନଜର ବର୍ତ୍ତମାନ ଗୋଲ ପୋଷ୍ଟରେ, କଣ କରିପାରିବ ଦେଖାଯାଉ। ଜାଲୁଆ ସୁନ୍ଦର କିକ୍ ମାଧ୍ୟମରେ ଗୋଲରେ ପରିଣତ ହୋଇଛି। ପରବର୍ତ୍ତୀ ସମୟରେ ବୋମା ᱟᱹᱰᱤ ᱱᱟᱯᱟᱭ ᱵᱤᱱ ᱞᱟᱹᱭ ᱠᱮᱫ ᱜᱮᱭᱟ᱾ ᱚᱱᱮ ᱠᱚ ᱢᱮᱱ ᱞᱮᱠᱟ, ᱫᱟᱜ ᱨᱮᱜᱮ ᱦᱟᱹᱠᱩ ᱫᱚ ᱴᱟᱺᱰᱤ ᱨᱮᱫᱚ ᱵᱟᱝ, ᱫᱟᱜ ᱨᱮᱜᱮ ᱦᱟᱹᱠᱩ ᱫᱚ ᱴᱟᱺᱰᱤ ᱨᱮᱫᱚ ᱵᱟᱝ, ᱟᱨ ᱱᱩᱭ ᱠᱚᱲᱟ ᱱᱚᱡᱚᱨ ᱫᱚ ᱜᱚᱞᱤ ᱵᱷᱩᱜᱟᱹᱜ ᱨᱮᱜᱮ, ᱮᱴᱟᱜ ᱨᱮᱫᱚ ᱵᱟᱝ᱾ ᱡᱚᱵᱚᱨᱫᱚᱥᱛ ᱱᱤᱛᱚᱝ ᱥᱩᱴᱤᱝ ᱞᱟᱹᱜᱤᱫ ᱛᱮ ᱯᱚᱡᱤᱥᱚᱱ ᱠᱤᱱ ᱵᱮᱱᱟᱣ ᱟᱠᱟᱫ, ᱵᱮᱠ ᱯᱷᱩᱴ ᱨᱮ ᱢᱮᱱᱟᱜ ᱟᱠᱟᱫ ᱠᱤᱱᱟ᱾ ᱵᱟᱵᱟ ᱛᱤᱞᱠᱟᱹ ᱯᱩᱱᱚᱨᱵᱟᱨ ᱜᱳᱞ ᱨᱮ ᱯᱚᱨᱤᱬᱚᱛ ᱟᱠᱟᱱᱟ᱾ ᱫᱚᱨᱥᱚᱠ ᱱᱚᱰᱮ ᱟᱹᱰᱤ ᱠᱞᱟᱵ ᱡᱟᱨᱦᱮ ᱴᱟᱺᱰᱤ ᱵᱷᱤᱛᱟᱹᱨᱟᱢᱫᱟ ᱱᱚᱣᱟ ᱢᱮᱜᱟ ᱯᱷᱩᱴᱵᱚᱞ ᱴᱩᱨᱱᱟᱢᱮᱱᱴ ᱨᱮᱱᱟᱜ ᱱᱚᱣᱟ ঐতিহাসিক। और देखने वाली बात हुई, क्या शॉट आएगा, बात बनेगा टीम के लिए ब्लैक हिल कला पहाड़ी। वाह, ये है रफ्तार, ताकत के बलबूते पर गोल दागा यहाँ पर ब्लैक हिल एफसी कला पहाड़ी की। दोनों टीम समान परिस्थिति में चल रहे हैं और अभी तक कोई भी टीम के गोलकीपर अपना बेहतरीन प्रदर्शन करने में सक्षम हुआ नहीं है। कौन होगा वो गोलकीपर जो कि अपनी टीम को जीत दिलाने में अपना योगदान को दे पाएंगे? फिलहाल तो ये टीम का नाम है ब्लैक हिल एफसी कला पहाड़ी। बिल्कुल इस बार बाबा तिलका फुटबॉल टीम के खिलाड़ी 7 नंबर इस वक्त शूट आउट करने के लिए। ओ कमाल का इस वक्त जमीनी शॉट और जमीनी गोल पर दस्ते हुए 7 नंबर खिलाड़ी। तो देखो, ᱢᱮᱱ ᱞᱮᱠᱟ ᱯᱨᱚᱵᱷᱟᱥ ᱫᱟ, 7 ᱱᱚᱢᱵᱚᱨ ᱠᱷᱤᱞᱟᱲᱤ ᱡᱟᱦᱟᱸ ᱵᱚᱱ ᱢᱮᱱ ᱠᱮᱫᱟ ᱤᱱᱴᱟᱨᱱᱮᱥᱱᱟᱞ ᱠᱨᱤᱥᱴᱤᱭᱟᱱᱳ ରୋନାଲ୍ଡୋ। ବ୍ଲାକ ହିଲ୍ ଏଫସି କଳାପାହାଡ଼ି ବଲଟିକୁ ସଜାଇଛନ୍ତି ସାମ୍ନାରେ ପରିବର୍ତ୍ତିତ ଗୋଲକିପର 7 ନମ୍ବର ଜର୍ସି। ୱାଓ, ଗ୍ରେଟ୍ ପ୍ଲେସମେଣ୍ଟ। ᱛᱚ ᱱᱟᱥᱮᱱᱟᱜ ᱟᱹᱞᱤᱧ ᱦᱚᱸ ᱜᱟᱞᱚᱪ ᱥᱟᱱᱟ ᱞᱤᱧᱟ ᱱᱚᱣᱟ ᱡᱟᱦᱟᱸ ᱯᱮᱱᱟᱞᱴᱤ ᱥᱩᱴ ᱟᱣᱩᱴ ᱨᱮ ᱠᱷᱮᱞᱳᱰᱤᱭᱟᱹ ᱵᱷᱤᱛᱤᱨ ᱠᱷᱚᱱ ᱜᱮ ᱢᱤᱫᱴᱮᱱ ᱯᱞᱮᱭᱟᱨ ᱠᱤᱯᱤᱝ ᱡᱚᱠᱷᱚᱱ ᱵᱚᱫᱚᱞ ᱫᱟᱲᱮᱭᱟᱜᱼᱟ ᱯᱮᱱᱟᱞᱴᱤ ᱥᱩᱴ ᱟᱣᱩᱴ ᱨᱮ, ᱟᱨ ᱚᱱᱟ ᱱᱟᱜᱟᱢ ᱠᱟᱛᱷᱟ ᱵᱚᱱ ᱯᱟᱸᱡᱟᱭᱟ, ᱚᱸᱰᱮ ᱱᱟᱥᱮᱱᱟᱜ ᱵᱷᱤᱛᱤᱨ एक बार किक को रिलीज करने के लिए तैयारी। ओह my God, ये ग्राउंडेड गेंद और ग्राउंडेड गेंद को रोकना लगभग नामुमकिन बन जाती है हर एक गोलकीपर के लिए। और कहीं ना कहीं ये पांचवा किक होगा ब्लैक हिल एफसी कलापहाड़ी टीम के लिए। एक कड़ी चुनौती, बड़ा दारोमदार अपने कंधों पर लेते हुए सूरज ढल रही है। और खिलाड़ियों का ऊर्जा बढ़ रही है। इस मैदान में आज फुटबॉल का रोल है। फुटबॉल के माध्यम से सारे दर्शकों के दिलों में जगह बनाने का एक बेहतरीन स्टेज प्राप्त हुई है और 10 नंबर जर्सी के खिलाड़ी यहाँ पर आए हैं किक को रिलीज करने के लिए। ये पांचवा किक ब्राजील एफसी कलापाड़ी टीम की तरफ से। कमाल का ये मुकाबला जो कहा जाता है कि हवाओं के बहाव को मीनारें रोक नहीं सकती, फूलों के खुशबू को दीवारें रोक नहीं सकती, और आप में अगर जज्बा और जुनून हो तो आपकी जीतों को भी रुकावटें रोक नहीं सकती। ओ my God, Jersey number 10 आपने टीम को दिया है सुख और चैन। और ये धड़कनें बिल्कुल आप सुन सकते हैं, ये है धड़कनें। ये बिल्कुल इस बार समान समान स्तर पर दोनों ही टीम और कोई भी हार ये भी गोल में तब्दील करिए, बदलाव जरूर होगा। कहीं ना कहीं हमारे जीवन परिवार एक ବଲ୍ କିକ୍ କରିବା ପାଇଁ ପ୍ରସ୍ତୁତ ଜର୍ସି ନମ୍ବର 11। ନିଶ୍ଚିତ ଭାବରେ ବର୍ତ୍ତମାନ ବ୍ଲାକ୍ ହୋଲ୍ କଳାପାହାଡ଼ି ସମସ୍ତଙ୍କ ଆଖି ନଜର ଏହି ମ୍ୟାଚରେ ଏହି ଗୋଲ ପାଇଁ। ସୁନ୍ଦର ଭାବରେ ଗୋଲ ସ୍କୋର କରିଛନ୍ତି ବ୍ଲାକ୍ ହିଲ୍ କଳାପାହାଡ଼ି। ପୁନର୍ବାର ମୁଁ ଦର୍ଶକଙ୍କୁ ଭାଇ ᱜᱟᱹᱞᱛᱤ ᱠᱚ ᱨᱮᱦᱚᱸ ᱟᱹᱰᱤ ᱵᱮᱥ ᱜᱮ ᱠᱤᱱ, ᱪᱤᱠᱟᱹᱛᱮ ᱫᱚᱡᱚ ᱠᱟᱱᱟ ᱠᱤᱱ, ᱚᱱᱟ ᱤᱫᱤ ᱛᱮ ᱟᱹᱰᱤ ᱤᱭᱟᱹ ᱜᱮᱭᱟ᱾ ᱟᱹᱰᱤ ᱟᱹᱰᱤ ᱥᱟᱨᱦᱟᱣ ᱨᱟᱢᱠᱨᱤᱥᱱᱚ ᱵᱚᱭᱦᱟ, ᱟᱹᱰᱤ ᱱᱟᱯᱟᱭ ᱠᱟᱛᱷᱟ ᱵᱤᱱ ᱜᱟᱞᱚᱪ ᱠᱮᱫᱟ᱾ ᱱᱤᱛᱚᱝ ᱠᱤᱠ ᱞᱟᱹᱜᱤᱫ ᱛᱮᱠᱤᱱ ᱦᱮᱡ ᱟᱠᱟᱱᱟ ᱵᱟᱵᱟ ᱛᱤᱞᱠᱟᱹ ᱡᱷᱟᱲᱠᱷᱚᱸᱰ᱾ ओ हो हो हो! आपने टीम के लिए कमाल का काम किया है भाई। ये खिलाड़ी कोई कम प्रदर्शन नहीं किया है। ये खिलाड़ी जो है, ये ब्लैक हिल ᱥᱮᱵᱷ ᱠᱮᱜᱼᱟᱭ ᱛᱟᱵᱚᱱ ᱵᱞᱟᱠ ᱦᱤᱞ ᱠᱟᱞᱟᱯᱟᱦᱟᱲᱤ ᱜᱳᱞᱠᱤᱯᱟᱨ᱾ ᱛᱚ ᱧᱮᱞᱮᱜᱼᱟ ᱱᱟᱜ ᱵᱚ ᱜᱳᱞ ᱫᱟᱲᱮᱭᱟᱜ ᱠᱟᱱᱟᱭ ᱥᱮ ᱱᱟᱜ ᱵᱟᱝᱜᱮ ᱠᱟᱞᱟᱯᱟᱦᱟᱲᱤ ᱴᱤᱢ, ᱟᱨ ᱵᱟᱠᱷᱟᱱ ᱱᱟᱜ ᱯᱷᱟᱭᱱᱮᱞ ᱦᱟᱭ ᱮᱱᱮᱡᱼᱟ ᱜᱟᱯᱟ᱾ ᱱᱤᱛᱚᱜ ᱜᱳᱞ ᱠᱮᱫ ᱠᱷᱟᱱ ᱱᱟᱜ ᱡᱤᱛᱠᱟᱹᱨ ᱮᱱᱟᱭ ᱛᱟᱵᱚᱱ ᱵᱞᱟᱠ ᱦᱤᱞ ᱠᱟᱞᱟᱯᱟᱦᱟᱲᱤ ᱴᱤᱢ᱾ ᱱᱟᱢᱵᱟᱨ 3᱾ ᱟᱨ ᱡᱩᱫᱤ ᱱᱟᱜ ᱥᱮᱵᱷ ᱠᱮᱜᱼᱟ, ᱮᱱᱠᱷᱟᱱ ᱫᱚ ᱟᱨᱦᱚᱸ ᱱᱟᱜ ᱴᱟᱭ ᱟᱠᱟ ᱜᱮ ᱛᱟᱦᱮᱱᱟ᱾ ଆଉ ଜର୍ସି ନମ୍ବର 3 ଗୋଲ ମାରିଲା 3-3। और यहाँ से फाइनल को प्रवेश करेगा। ᱯᱷᱟᱭᱱᱟᱞ ᱨᱮ ᱮᱱᱮᱡ ᱞᱟᱹᱜᱤᱫ ᱱᱟᱜ ᱛᱟᱵᱚᱱ ᱯᱨᱚᱵᱮᱥ ᱮᱱᱟ ᱵᱞᱟᱠ ᱦᱤᱞ ᱴᱤᱢ ᱱᱚᱛᱮ ᱛᱟᱨᱟ᱾ और बहुत बहुत धन्यवाद टीम बाबा तिलका एफसी खेलने की और हाथ में लग रहता है। एक टीम को अगर जीत नहीं होती तो उसको पराजित होना ही पड़ता है। ये खेल का तो पहलू है। चलिए, आप सभी को बहुत बहुत धन्यवाद इस मैच को, इस टूर्नामेंट को देखने के लिए। और ଖେଳିବେ, ଆପଣଙ୍କର ପ୍ରତିକ୍ରିୟା କ'ଣ ରହୁଛି? ଆପଣ କ'ଣ କହିବାକୁ ଚାହିଁବେ ନିଜ ଟିମ୍ ପାଇଁ? ସୁନ୍ଦର ଭାବରେ ଗୋଟେ ଫଟୋ କ୍ଲିପ୍, ଗୋଟେ ଷ୍ଟାଟସ୍ ଫଟୋ ଦେବା ପାଇଁ ବର୍ତ୍ତମାନ ଆମର ୟୁଟ୍ୟୁବର ଏବଂ ଆମର ବ୍ଲଗର ଭାଇମାନେ ବର୍ତ୍ତମାନ ଆମ ଘରେ ᱠᱚᱝᱜᱨᱮᱪᱩᱞᱮᱥᱚᱱ᱾ ᱱᱟᱯᱟᱭ ᱵᱤᱱ ᱠᱷᱮᱞ ᱠᱮᱜᱼᱟ ᱢᱮᱱᱛᱮ ᱴᱤᱢ ᱮ ᱡᱤᱛᱠᱟᱹᱨ ᱟᱠᱟᱱᱟ᱾ ᱯᱷᱟᱭᱱᱟᱞ ᱫᱷᱟᱹᱵᱤᱡ ᱛᱮ ᱰᱟᱦᱟᱨ ᱮ ᱯᱩᱪᱷᱟᱹ ᱟᱠᱟᱫ ᱛᱟᱵᱤᱱᱟ ᱟᱵᱤᱱᱟᱜ ᱴᱤᱢ᱾ ᱟᱨ ᱠᱚᱢ ᱥᱮ ᱠᱚᱢ 1 ᱞᱟᱠᱷ ᱴᱟᱠᱟ ᱫᱚᱵᱤᱱ ᱧᱟᱢᱟ, ᱟᱨ ᱜᱟᱯᱟ ᱡᱩᱫᱤ ᱵᱤᱱ ᱡᱤᱛᱠᱟᱹᱨᱚᱜᱼᱟ, 1.5 ᱞᱟᱠᱷ ᱦᱚᱸᱵᱤᱱ ᱧᱟᱢᱟ᱾ ᱛᱚ ᱟᱹᱵᱤᱱᱟᱜ ᱢᱚᱱᱮ ᱨᱮ ᱪᱮᱫ ᱞᱮᱠᱟᱱ ᱫᱷᱟᱲᱠᱟᱱ ᱛᱮᱡ ᱞᱮᱱ ᱛᱟᱦᱮᱸ ᱠᱟᱱᱟ ᱛᱮᱦᱮᱧ, ᱡᱮᱛᱮ ᱵᱮᱲᱮ ᱯᱮᱱᱟᱞᱴᱤ ᱥᱩᱴ ᱟᱣᱩᱴ ᱪᱟᱹᱞᱩ ᱞᱮᱱᱟ ᱟᱨ ᱟᱹᱵᱤᱱᱟᱜ ᱴᱤᱢ ᱯᱟᱥᱴᱟ ᱠᱷᱚᱱ ᱟᱹᱵᱤᱱ ᱥᱮᱵᱷ ᱠᱟᱛᱮ ᱴᱤᱢ ᱡᱤᱛᱠᱟᱹᱨ ᱦᱚᱪᱚ ᱞᱟᱹᱜᱤᱫ ᱛᱮ ᱢᱤᱫᱴᱟᱝ ᱟᱹᱵᱤᱱᱟᱜ ᱟᱹᱰᱤ ᱜᱟᱱ ᱫᱟᱭᱤᱛᱛᱚ ᱛᱟᱦᱮᱸ ᱠᱟᱱᱟ ᱛᱮᱦᱮᱧ, ᱡᱟᱦᱟᱸ ᱫᱟᱭᱤᱛᱛᱚ ᱵᱚᱱ ᱢᱮᱱᱮᱜᱼᱟ᱾ ᱛᱚ ᱟᱹᱵᱤᱱ ᱢᱚᱱᱮ ᱨᱮ ᱪᱮᱫ ᱞᱮᱠᱟ ᱵᱤᱱ ᱩᱭᱦᱟᱹᱨ ᱠᱮᱜᱼᱟ ᱡᱮ ᱵᱚᱞ ᱡᱟᱦᱟᱸ ᱥᱩᱴᱤᱝ ᱦᱩᱭᱩᱜ ᱠᱟᱱ ᱛᱟᱦᱮᱸᱱ, ᱚᱯᱳᱱᱮᱱᱴ ᱴᱤᱢ ᱯᱟᱥᱴᱟ ᱠᱷᱚᱱ ᱚᱠᱟ ᱞᱮᱠᱟᱱ ᱮᱴᱮᱢᱯᱴ ᱵᱤᱱ ᱦᱟᱛᱟᱣᱟ, ᱮᱱᱠᱷᱟᱱ ᱵᱚᱞ ᱵᱤᱱ ᱨᱩᱠᱷᱟᱹᱣ ᱫᱟᱲᱮᱭᱟᱜᱼᱟ, ᱪᱮᱫ ᱵᱤᱱ ᱩᱭᱦᱟᱹᱨ ᱞᱮᱜᱼᱟ? ᱯᱷᱟᱥᱴ ᱴᱟᱭᱤᱢ ᱫᱚ ᱛᱤᱱ ᱵᱚᱞ ᱢᱚᱛᱞᱚᱵ ᱡᱟᱡᱽ ᱵᱟᱹᱞᱤᱧ ᱫᱟᱲᱮᱭᱟᱫᱟ᱾ ᱞᱟᱥᱴ ᱨᱮ ᱮᱠᱴᱩ ᱯᱩᱨᱟᱹ ᱠᱚᱱᱯᱷᱤᱰᱮᱱᱥ ᱟᱹᱞᱤᱧ ᱪᱮᱛᱟᱱ ᱨᱮ ᱦᱮᱡ ᱮᱱᱟ, ᱛᱚ ᱵᱟᱰᱟᱭᱟᱞᱤᱧ ᱢᱮᱱᱛᱮ ᱚᱱᱟ ᱯᱟᱥᱴᱟ ᱛᱮ ᱛᱚ ᱚᱸᱰᱮ ᱜᱮᱞᱤᱧ ᱪᱟᱞᱟᱣ ᱮᱱᱟ, ᱮᱱᱠᱷᱟᱱ ᱫᱟᱨᱟᱢ ᱠᱮᱫᱟ ᱞᱤᱧ ᱵᱚᱞ᱾ ᱟᱹᱰᱤ ᱱᱟᱯᱟᱭ ᱠᱟᱛᱷᱟ ᱵᱤᱱ ᱢᱮᱱ ᱠᱮᱜᱼᱟ᱾ ᱢᱮᱱᱟ ᱠᱚ, "Self confidence is the best weapon." ᱢᱟᱱᱮ ᱱᱤᱡᱮᱨ ᱪᱮᱛᱟᱱ ᱨᱮ ᱡᱩᱫᱤ ᱵᱷᱚᱨᱚᱥᱟ ᱛᱟᱦᱮᱱᱟ, ᱚᱱᱟ ᱜᱮ ᱡᱚᱛᱚ ᱠᱷᱚᱱ ᱢᱟᱨᱟᱝ ᱦᱟᱹᱛᱭᱟᱹᱨ ᱫᱚ᱾ ᱟᱨ ᱚᱱᱟ ᱟᱹᱵᱤᱱ ᱦᱟᱹᱛᱭᱟᱹᱨ ᱵᱤᱱ ᱵᱮᱵᱚᱦᱟᱨ ᱠᱮᱜᱼᱟ᱾ ᱟᱨ ᱟᱹᱞᱤᱧ ᱡᱟᱦᱟᱸ ᱞᱤᱧ ᱱᱳᱴᱤᱥ ᱠᱮᱜᱼᱟ ᱡᱮ ᱢᱟᱲᱟᱝ ᱡᱟᱦᱟᱸ ᱛᱤᱱᱟᱹᱜ ᱜᱮ ᱵᱚᱞ ᱵᱤᱱ ᱮᱴᱮᱢᱯᱴ ᱞᱮᱜᱼᱟ, ᱞᱟᱦᱟ ᱨᱮᱵᱤᱱ ᱥᱟᱦᱟ ᱞᱮᱱᱟ, ᱠᱤᱱᱛᱩ ᱡᱟᱦᱟᱸᱭ ᱵᱚᱞ ᱵᱤᱱ ᱨᱩᱠᱷᱟᱹᱣ ᱠᱮᱫᱟ, ᱠᱚᱱᱯᱷᱤᱰᱮᱱᱴ ᱚᱸᱰᱮ ᱵᱤᱱ ᱛᱤᱸᱜᱩ ᱞᱮᱱ ᱛᱟᱦᱮᱸ ᱠᱟᱱᱟ᱾ ᱢᱩᱪᱟᱹᱫ ᱢᱳᱢᱮᱱᱴ ᱨᱮ ᱟᱹᱵᱤᱱ ᱥᱴᱮᱯ ᱵᱤᱱ ᱦᱟᱛᱟᱣ ᱠᱮᱜᱼᱟ᱾ ᱚᱱᱮ ᱵᱟᱝ ᱠᱚ ᱢᱮᱱᱟ, ᱢᱟᱲᱟᱝ ᱨᱮ ᱡᱩᱫᱤ ᱴᱷᱮᱸᱜᱟ ᱵᱤᱱ ᱦᱩᱨᱞᱟᱹᱭᱟ, ᱛᱩᱭᱩ ᱥᱮ ᱪᱤᱞᱤ ᱫᱟᱞ ᱫᱚ ᱵᱟᱝ ᱵᱤᱱ ᱵᱟᱡᱟᱣᱮᱭᱟ᱾ ᱵᱤᱞᱠᱩᱞ ᱟᱡᱟᱜ ᱢᱩভᱢᱮᱱᱴ ᱧᱮᱞ ᱵᱤᱱ, ᱚᱱᱟ ᱦᱤᱥᱟᱹᱵ ᱛᱮ ᱴᱷᱮᱸᱜᱟ ᱫᱚ ᱦᱩᱨᱞᱟᱹᱭ ᱵᱤᱱ, ᱛᱚᱵᱮ ᱠᱟᱛᱮ ᱟᱹᱵᱤᱱ ᱫᱟᱞ ᱵᱷᱤᱸᱫᱟᱹᱲ ᱫᱟᱲᱮᱭᱟᱜᱼᱟ᱾ ᱚᱱᱠᱟᱱ ᱠᱟᱹᱢᱤ ᱵᱤᱱ ᱠᱟᱹᱢᱤ ᱟᱠᱟᱫ᱾ ᱟᱭᱢᱟ ᱥᱟᱨᱦᱟᱣ, ᱠᱚᱝᱜᱨᱟᱪᱩᱞᱮᱥᱚᱱ ᱢᱤᱥᱴᱟᱨ ᱞᱟᱠᱷᱟᱱ, ᱟᱨ ᱜᱟᱯᱟ ᱞᱟᱹᱜᱤᱫ ᱛᱮ ᱵᱮᱥᱴ ᱚᱯᱷ ᱞᱟᱠ ᱛᱟᱦᱮᱱᱟ᱾ ᱢᱟ ᱛᱚᱵᱮ ᱛᱮᱦᱮᱧ ᱞᱟᱹᱜᱤᱫ ᱛᱮ ᱟᱹᱰᱤ ᱟᱹᱰᱤ ᱠᱚᱝᱜᱨᱟᱪᱩᱞᱮᱥᱚᱱ᱾ फाइनलिस्ट टीम के तौर पर चयनित हुई है और टीम का नाम जो है बेकिल एफसी कला पहाड़ी। और ᱟᱹᱰᱤ ᱤᱱᱴᱟᱨᱵᱷᱤᱭᱩ ᱪᱟᱞᱟᱜ ᱠᱟᱱᱟ᱾ तो एमडी करीम जी, आपसे मैं सवाल पूछना चाहूंगा, आज आपकी टीम जिस प्रकार से चयनित किया था खिलाड़ियों को, युवा खिलाड़ी थे, हालांकि उनका नाम तो बनाया नहीं, लेकिन जरीटांडी का फुटबॉल ग्राउंड में अगर कोई टीम फाइनल में पहुंच जाए तो एक अलग सा पहचान होती है, और यहाँ पे फाइनल में पहुंचने के बाद आपको कैसी महसूस हो रही है? बहुत बहुत thanks प्रभात जी। यहाँ पर इस झरिटांडी के टूर्नामेंट में इससे पहले भी बहुत बड़ा बड़ा टीम को हम लोग उतारे हैं। आज जो मेरा लड़का लोग खेला, दिल जीत लिया। और मैं यही कहूँगा, बहुत बड़ा खिलाड़ी होना जरूरी नहीं है, लेकिन फील्ड में 110% देना जरूरी है। ये जो लड़का 110% दे दिया फील्ड में, रिजल्ट मिलना पक्का। और आप लोगों का बस सहयोग से हम लोग विन की। जी बिल्कुल, आपने सही बात का जिक्र किया। खिलाड़ी तो भरे पड़े हैं, खिलाड़ी तो भरे पड़े हैं, बस गेम चेंजर चाहिए। और मुझे कहीं ना एक फिल्म का डायलॉग याद आ रहा है, कलीम जी, जो कहा जाता है, मैं वो खिलाड़ी है साहब जिसे भले ही खेल ना आता हो, जब मैदान में उतरा ना तो खलबली मच जाती है। और आपका टीम यही खलबली मचाया। Thank you so much and congratulation. ᱱᱚᱜᱼᱚᱭ ᱱᱚᱝᱠᱟ ᱧᱮᱞ ᱡᱚᱠᱷᱮᱡ ᱛᱮ ᱡᱟᱦᱟᱸ ᱪᱮ ᱱᱚᱣᱟ ᱯᱷᱩᱴᱵᱚᱞ ᱮᱱᱮᱡ ᱛᱟᱵᱚᱱ, ᱟᱨ ᱛᱮᱦᱮᱧ ᱫᱚ ᱱᱟᱦᱟᱜ ᱨᱟᱠᱟᱵ ᱟᱠᱟᱱᱟ ᱡᱟᱦᱟᱸ ᱪᱮ ᱞᱟᱠᱷᱤᱞ ᱠᱟᱞᱟ ᱯᱟᱦᱟᱲᱤ FC team ᱱᱟᱦᱟᱜ ᱛᱟᱵᱚᱱ, ᱡᱟᱦᱟᱸ ᱪᱮ ᱯᱷᱟᱭᱱᱟᱞᱤᱥᱴ ᱴᱤᱢ ᱱᱟᱦᱟᱜ ᱵᱮᱱᱟᱣ ᱟᱠᱟᱱᱟ᱾ ᱟᱨ ᱧᱮᱞᱮᱫᱼᱟ ᱱᱟᱦᱟᱜ ᱵᱚ ᱜᱟᱯᱟ ᱚᱠᱚᱭ ᱴᱤᱢ ᱱᱟᱦᱟᱜ ᱨᱟᱠᱟᱵ ᱠᱟᱱᱟ ᱯᱷᱟᱭᱱᱟᱞᱤᱥᱴ ᱴᱤᱢ, ᱟᱨ ᱚᱠᱚᱭ ᱱᱟᱦᱟᱜ ᱛᱟᱵᱚᱱ ᱪᱟᱢᱯᱤᱭᱟᱱ ᱴᱤᱢ ᱱᱟᱦᱟᱜ ᱵᱮᱱᱟᱜ ᱠᱟᱱᱟ ᱱᱤᱭᱟᱹ ᱫᱷᱟᱣ ᱱᱚᱣᱟ 2025, ᱡᱟᱦᱟᱸ ᱪᱮ ᱱᱚᱣᱟ ᱞᱟᱠᱷ ᱴᱟᱠᱟ ᱡᱟᱦᱟᱸ ᱱᱚᱣᱟ ᱯᱷᱩᱴᱵᱚᱞ ᱴᱩᱨᱱᱟᱢᱮᱱᱴ ᱛᱟᱵᱚᱱ ᱦᱩᱭ ᱥᱟᱹᱛᱚᱜ ᱠᱟᱱᱟ, ᱡᱟᱦᱟᱸ ᱪᱮ ᱱᱩᱠᱩ JBC club, ᱡᱟᱦᱟᱸ ᱪᱮ ᱱᱩᱠᱩ ᱡᱷᱟᱹᱨᱤᱴᱟᱺᱰᱤ ᱟᱨ ᱵᱷᱤᱛᱟᱹᱨ ᱟᱢᱫᱟ ᱨᱮᱱ ᱠᱟᱹᱢᱤᱭᱟᱱ ᱠᱚᱲᱟ ᱠᱚ ᱱᱟᱜ ᱠᱚ ᱦᱩᱭ ᱦᱚᱪᱚᱭᱟ, ᱡᱟᱦᱟᱸ ᱱᱚᱣᱟ ᱯᱷᱩᱴᱵᱚᱞ ᱮᱱᱮᱡ ᱟᱹᱰᱤ ᱱᱟᱯᱟᱭ ᱛᱮᱜᱮ ᱱᱟᱜ ᱛᱟᱵᱚᱱ ᱱᱚᱝᱠᱟ ᱱᱟᱜ ᱦᱩᱭ ᱪᱟᱵᱟ ᱜᱚᱫ ᱮᱱᱟ, ᱟᱨ ᱧᱤᱫᱟᱹ ᱦᱚᱸ ᱱᱟᱜ ᱛᱟᱵᱚᱱ ᱧᱤᱫᱟᱹ ᱜᱚᱫ ᱮᱱ ᱜᱮᱭᱟ᱾ ᱛᱚ ᱧᱮᱞᱮᱫᱼᱟ ᱱᱟᱜ ᱵᱚ ᱚᱠᱚᱭ ᱴᱤᱢ ᱱᱟᱜ ᱪᱟᱢᱯᱤᱭᱟᱱ ᱴᱤᱢ ᱱᱟᱜ ᱵᱮᱱᱟᱜ ᱠᱟᱱᱟ ᱜᱟᱯᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱜ ᱤᱧ ᱫᱮᱠᱷᱟᱣ ᱵᱚᱱᱟ ᱱᱚᱣᱟ ᱛᱮᱦᱮᱧᱟᱜ ᱵᱷᱤᱰᱤᱭᱳ ᱫᱚ ᱱᱟᱜ᱾ ᱟᱨ ᱧᱮᱞᱮᱫᱼᱟ ᱱᱟᱜ ᱵᱚ ᱚᱱᱛᱮ ᱫᱚᱠᱟᱱ ᱵᱟᱡᱟᱨ ᱥᱮᱫ ᱱᱟᱜ ᱵᱚ ᱥᱮᱱᱚᱜ ᱠᱟᱱᱟ ᱪᱮ ᱱᱟᱜ ᱵᱟᱝᱟ᱾ ᱛᱚ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱛᱟᱵᱚᱱ ᱯᱮ᱾ ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱜᱮ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱴᱷᱤᱠ ᱜᱮᱭᱟ, ᱢᱟ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱟᱨ ᱱᱚᱜᱼᱚᱭ ᱱᱚᱝᱠᱟ ᱛᱟᱵᱚᱱ ᱡᱟᱦᱩ ᱟᱨᱦᱚᱸ ᱵᱚ ᱥᱮᱴᱮᱨ ᱮᱱᱟ ᱱᱚᱛᱮ ᱨᱮᱦᱚᱸ, ᱡᱟᱦᱟᱸ ᱪᱮ ᱱᱚᱣᱟ ᱛᱟᱵᱚᱱ ᱱᱚᱜᱼᱚᱭ ᱱᱚᱣᱟ ᱯᱷᱤᱞᱰ ᱱᱚᱣᱟ ᱥᱩᱨ ᱨᱮᱜᱮ ᱱᱚᱰᱮ ᱱᱟᱜ ᱱᱚᱜᱼᱚᱭ ᱱᱚᱝᱠᱟ ᱞᱩᱜᱽᱲᱤ ᱫᱚᱠᱟᱱ ᱠᱚ ᱢᱮᱱᱟᱜ ᱟᱠᱟᱫᱼᱟ᱾ ᱡᱚᱦᱟᱨ ᱜᱮ᱾ ᱟᱨ ᱱᱟᱯᱟᱭ ᱵᱟᱲᱟ ᱜᱮ? ᱟᱨ ᱛᱤᱨᱮᱵᱚ ᱥᱮᱴᱮᱨ ᱟᱠᱟᱱᱟ, ᱦᱚᱞᱟ ᱪᱮ ᱛᱮᱦᱮᱧ? ᱥᱮᱴᱮᱨ ᱫᱚ ᱛᱮᱦᱮᱧ ᱜᱮ ᱥᱮᱴᱮᱨ ᱦᱩᱭ ᱟᱠᱟᱱᱟ᱾ ᱛᱮᱦᱮᱧ ᱜᱮ ᱵᱟᱥᱮ? ᱦᱳᱭ᱾ ᱦᱚᱸ, ᱚᱱᱟ ᱠᱷᱟᱹᱛᱤᱨ ᱱᱟᱜ ᱦᱚᱞᱟ ᱱᱟᱜ ᱵᱟᱹᱞᱤᱧ ᱧᱮᱞ ᱧᱚᱜ ᱞᱮᱫ ᱵᱤᱱᱟ᱾ ᱦᱚᱞᱟ, ᱦᱳᱭ᱾ ᱚᱱᱠᱟ ᱜᱮ ᱞᱮᱴ ᱫᱷᱟᱨᱟ ᱜᱮ ᱵᱟᱥᱮ? ᱦᱚᱸ, ᱚᱱᱠᱟ ᱜᱮ ᱦᱩᱭᱩᱜᱼᱟ᱾ ᱦᱳᱭ᱾ ᱮᱠᱞᱟ ᱜᱮ ᱪᱮ ᱥᱟᱸᱜᱮ ᱛᱮ? ᱢᱮᱱᱟᱜ ᱤᱭᱟᱹ ᱠᱚᱣᱟ ᱜᱮ? ᱥᱟᱸᱜᱮ ᱜᱮ᱾ ᱥᱟᱸᱜᱮ ᱜᱮ, ᱦᱳᱭ᱾ ᱡᱚᱠᱷᱚᱱ ᱠᱟᱨᱵᱟᱨ ᱡᱤᱱᱤᱥ ᱢᱟ ᱮᱠᱞᱟ ᱛᱮᱢᱟ ᱵᱟᱭ ᱜᱟᱱᱚᱜᱼᱟ ᱥᱮ᱾ ᱦᱳᱭ, ᱱᱚᱜᱼᱚ ᱱᱚᱝᱠᱟ ᱛᱟᱵᱚᱱ ᱱᱟᱹᱠᱤᱱ, ᱡᱟᱦᱟᱸ ᱥᱮ ᱴᱷᱤᱠᱟᱹ ᱟᱠᱟᱫ ᱠᱤᱱ ᱜᱮᱭᱟ ᱯᱮ, ᱟᱨ ᱩᱯᱨᱩᱢ ᱫᱚ ᱱᱟᱜ ᱵᱟᱝ ᱮᱢ ᱦᱩᱭᱩᱜᱼᱟ᱾ ᱚᱱᱠᱟ ᱢᱟ ᱜᱟᱯᱟ ᱜᱮ ᱱᱟᱜ ᱵᱷᱤᱲ ᱠᱚᱢᱟ, ᱜᱟᱯᱟ ᱟᱨ ᱢᱮᱭᱟᱝ ᱜᱮ ᱱᱟᱜ ᱵᱮᱥ ᱫᱷᱟᱨᱟ ᱥᱮᱞᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱟᱹᱰᱤ ᱱᱟᱯᱟᱭ ᱱᱟᱯᱟᱭ ᱱᱚᱰᱮ ᱥᱟᱹᱲᱤ ᱠᱚᱜᱮ ᱢᱮᱱᱟᱜ ᱟᱠᱟᱫᱼᱟ᱾ ᱟᱹᱰᱤ ᱵᱮᱥ ᱵᱮᱥᱟᱜ ᱜᱮ ᱱᱚᱜᱼᱚᱭ ᱧᱮᱞ ᱧᱚᱜ ᱯᱮ, ᱱᱚᱣᱟ ᱡᱟᱹᱠᱤᱴ ᱠᱚᱧ ᱫᱮᱠᱷᱟᱣ ᱧᱚᱜ ᱟᱯᱮ ᱠᱟᱱᱟ᱾ ᱠᱟᱪᱟ ᱠᱚ ᱢᱮᱱᱟᱜ ᱟᱠᱟᱫ, ᱟᱹᱰᱤ ᱱᱟᱯᱟᱭ ᱜᱮ᱾ ᱱᱤᱦᱟᱹᱛᱤ ᱥᱮᱴᱮᱨᱚᱜ ᱢᱟ, ᱟᱹᱜᱩ ᱥᱮᱴᱮᱨ ᱟᱠᱟᱫ ᱠᱤᱱ ᱱᱩᱠᱤᱱ ᱫᱟᱫᱟ ᱛᱟᱹᱠᱤᱱ ᱦᱟᱸᱜ, ᱨᱟᱡᱩ ᱨᱟᱡᱽ ᱫᱟᱫᱟ ᱛᱟᱹᱠᱤᱱ ᱥᱮᱴᱮᱨᱚᱜ ᱢᱟ ᱛᱟᱵᱚᱱ᱾ ᱱᱚᱣᱟ ᱧᱮᱞ ᱯᱮ, ᱪᱩᱲᱤ ᱯᱷᱩᱲᱤ ᱫᱚᱠᱟᱱ, ᱮᱱᱚ ᱛᱮᱱᱚ ᱢᱟᱞᱟ ᱠᱚ, ᱟᱭᱢᱟ ᱞᱮᱠᱟᱱ ᱥᱟᱢᱟᱱ ᱠᱚᱜᱮ ᱢᱮᱱᱟᱜ ᱟᱠᱟᱫᱼᱟ ᱱᱚᱣᱟ ᱠᱚᱨᱮ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱦᱟᱱᱮ ᱪᱮᱫ ᱠᱚᱪᱚᱝ, ᱟᱨ ᱱᱚᱣᱟ ᱠᱷᱮᱲᱚᱱᱟ ᱠᱚ᱾ ᱴᱩᱯᱤ ᱠᱚᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱴᱩᱯᱤ ᱠᱚ ᱦᱟᱛᱟᱣ ᱠᱟᱱᱟ, ᱟᱹᱰᱤ ᱵᱷᱮᱜᱟᱨ ᱧᱮᱞᱚᱜ ᱠᱟᱱᱟ᱾ ᱱᱚᱝᱠᱟᱱᱟᱜ ᱠᱚ ᱦᱚᱨᱚᱜ ᱫᱚᱨᱠᱟᱨ ᱠᱟᱱ ᱜᱮᱭᱟ᱾ ᱦᱮᱸ, ᱱᱚᱛᱮ ᱨᱮ ᱛᱚᱵᱮ ᱪᱮᱫ ᱪᱚ ᱠᱟᱛᱷᱟ, ᱵᱟᱹᱦᱩ ᱵᱟᱠᱷᱨᱟ ᱪᱮᱫ ᱵᱤᱱ ᱦᱟᱛᱟᱣᱮᱜᱼᱟ? ᱦᱮᱸ, ᱪᱮᱫ ᱵᱤᱱ ᱦᱟᱛᱟᱣᱮᱜᱼᱟ? ᱴᱩᱯᱤ ᱟᱨ ᱯᱟᱜᱽᱨᱟ ᱯᱷᱩᱞᱤ ᱠᱚ ᱪᱮ? ᱦᱮᱸ, ᱱᱩᱠᱤᱱ ᱯᱩᱨᱟᱹ ᱦᱤᱨᱳ ᱠᱟᱛᱮ ᱠᱤᱱ ᱦᱮᱡ ᱟᱠᱟᱱᱟ᱾ ᱮᱠᱞᱟ ᱜᱮ? ᱮᱠᱞᱟ ᱜᱮ? ᱵᱟᱹᱦᱩ ᱵᱟᱹᱵᱤᱱ ᱟᱹᱜᱩ ᱛᱚᱨᱟ ᱞᱮᱫᱮᱭᱟ ᱪᱮ? ᱟᱹᱣᱨᱤ ᱵᱤᱱ ᱵᱟᱯᱞᱟᱜᱼᱟ ᱪᱮ? ᱚ, ᱟᱹᱞᱤᱧᱟᱜ ᱵᱟᱯᱞᱟ ᱠᱟᱱᱟ ᱵᱤᱱ ᱪᱮ? ᱟᱨ ᱜᱷᱩᱲᱤ ᱛᱟᱵᱚᱱ ᱦᱟᱛᱟᱣᱮᱜᱼᱟ ᱢᱮᱰᱚᱢ ᱵᱟᱠᱷᱨᱟ, ᱱᱚᱜᱼᱚᱭ ᱱᱚᱣᱟ ᱠᱚ ᱧᱮᱞ ᱧᱚᱜ ᱯᱮ᱾ ᱛᱟᱵᱚᱱ ᱱᱚᱰᱮ ᱦᱚᱸ ᱟᱨᱦᱚᱸ ᱚᱱᱠᱟ ᱜᱮ ᱢᱮᱱᱟᱜ ᱟᱠᱟᱫ᱾ ᱱᱚᱜᱼᱚᱭ ᱟᱵᱚ ᱱᱚᱜᱼᱚᱭ ᱥᱟᱹᱲᱤ ᱠᱚᱜᱮ ᱢᱮᱱᱟᱜ ᱟᱠᱟᱫ ᱱᱚᱰᱮ, ᱧᱮᱞ ᱫᱟᱲᱮᱭᱟᱜ ᱠᱟᱱ ᱜᱮᱭᱟ ᱯᱮ᱾ ᱧᱮᱞ ᱧᱚᱜ ᱯᱮ, ᱱᱚᱰᱮ ᱦᱚᱸ ᱢᱮᱱᱟᱜ ᱟᱠᱟᱫ ᱟᱵᱚᱣᱟᱜ ᱰᱨᱮᱥ ᱫᱚᱠᱟᱱ᱾ ᱦᱟᱱᱛᱮ ᱨᱮ ᱱᱟᱹᱠᱤᱱ ᱢᱮᱱᱟᱜ ᱟᱠᱟᱫ ᱠᱤᱱᱟ, ᱢᱮᱰᱚᱢ ᱛᱟᱹᱠᱤᱱ ᱦᱟᱸᱜ ᱱᱚᱰᱮ ᱫᱚ ᱢᱮᱱᱟᱜ ᱟᱠᱟᱫ ᱠᱤᱱᱟ᱾ ᱟᱨ ᱱᱚᱰᱮ ᱦᱚᱸ ᱥᱮᱴᱮᱨᱚᱜ ᱢᱟ, ᱱᱚᱜᱼᱚ ᱱᱚᱝᱠᱟ ᱞᱟᱜᱟᱣ ᱠᱚᱜ ᱜᱮᱭᱟ 13-14 ᱛᱟᱹᱨᱤᱠᱷ ᱫᱷᱟᱹᱵᱤᱡ᱾ ᱟᱫᱚ ᱥᱚᱱᱤ ᱢᱩᱨᱢᱩ ᱢᱮᱰᱚᱢ ᱛᱟᱹᱠᱤᱱ ᱢᱮᱱᱟᱜ ᱠᱤᱱᱟ, ᱦᱤᱨᱳᱭᱤᱱ ᱛᱟᱹᱠᱤᱱ᱾ ᱯᱮ ᱧᱮᱞ ᱫᱟᱲᱮᱭᱟᱜ ᱠᱟᱱᱟ ᱛᱟᱵᱚᱱ ᱟᱨᱦᱚᱸ ᱱᱚᱰᱮ ᱴᱩᱰᱩ ᱥᱤᱥᱴᱟᱨ ᱥᱚᱯ, ᱡᱟᱦᱟᱸ ᱪᱮ ᱱᱚᱰᱮ ᱦᱚᱸ ᱱᱟᱜ ᱚᱱᱠᱟ ᱜᱮ ᱠᱤᱨᱤᱧ ᱟᱹᱠᱷᱨᱤᱧ ᱥᱟᱢᱟᱱ ᱢᱮᱱᱫᱚ ᱠᱟᱪᱟ ᱠᱚ, ᱥᱟᱹᱲᱤ ᱠᱚ, ᱜᱟᱢᱪᱷᱟ ᱠᱚ, ᱟᱹᱰᱤ ᱞᱮᱠᱟᱱᱟᱜ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱛᱟᱵᱚᱱ ᱦᱚᱨᱚᱜ ᱵᱟᱸᱫᱮ ᱠᱚ, ᱚᱱᱠᱟ ᱜᱮ ᱛᱟᱵᱚᱱ ᱱᱚᱰᱮ ᱦᱚᱸ ᱧᱟᱢᱚᱜᱼᱟ᱾ ᱚᱱᱠᱟ ᱜᱮ ᱟᱭᱢᱟ ᱞᱮᱠᱟᱱᱟᱜ ᱞᱟᱜᱟᱣ ᱠᱚᱜᱼᱟ ᱱᱟᱦᱟᱜ᱾ ᱱᱩᱠᱤᱱ ᱚᱠᱟ ᱪᱚᱠᱤᱱ ᱫᱟᱬᱟᱱ ᱠᱟᱱᱟ᱾ ᱟᱫᱚ, ᱦᱮᱸ? ᱞᱟᱹᱰᱩ ᱡᱚᱢ ᱠᱤᱱ ᱥᱮᱱ ᱞᱮᱱᱟ ᱯᱟᱞᱮᱱᱚᱜ᱾ ᱦᱮᱸ? ᱵᱟᱹᱱᱩᱜᱼᱟ, ᱢᱟ, ᱟᱹᱞᱤᱧ ᱟᱯᱮ ᱞᱟᱹᱰᱩ ᱯᱟᱪᱮ, ᱟᱫᱚ ᱵᱟᱹᱱᱩᱜ ᱵᱤᱱᱟ ᱛᱚ, ᱟᱹᱜᱩ ᱦᱩᱭᱩᱜᱼᱟ, ᱪᱮᱫᱟᱜ ᱵᱟᱝ ᱜᱮ? ᱦᱳᱭ᱾ ᱱᱚᱜᱼᱚ ᱱᱚᱝᱠᱟ ᱛᱟᱵᱚᱱ, ᱡᱟᱦᱳ ᱱᱚᱰᱮ ᱦᱚᱸ ᱱᱟᱜ ᱞᱟᱜᱟᱣ ᱠᱚᱜᱼᱟ ᱚᱱᱠᱟ ᱜᱮ᱾ 14, 15 ᱦᱩᱭ ᱫᱟᱲᱮᱭᱟᱜᱼᱟ, ᱵᱟᱥᱠᱮ ᱠᱟᱛᱮ ᱫᱚ ᱛᱟᱦᱮᱸ ᱧᱚᱜᱚᱜ ᱜᱮᱭᱟ ᱢᱤᱫ ᱫᱤᱱ ᱜᱟᱱ ᱫᱚ ᱱᱟᱜ᱾ ᱚᱱᱟ ᱦᱟᱸᱜ ᱵᱟᱵᱚ ᱞᱟᱹᱭ ᱠᱮ ᱠᱟᱱᱟ, ᱟᱫᱚ ᱱᱤᱦᱟᱹᱛᱤ ᱥᱮᱴᱮᱨᱚᱜ ᱢᱟ ᱱᱚᱰᱮ ᱦᱚᱸ᱾ ᱧᱮᱞ ᱤᱫᱤ ᱢᱟ, ᱥᱟᱢᱟᱱ ᱠᱚ ᱠᱩᱥᱤᱭᱟᱜ ᱠᱷᱟᱱ ᱯᱮ ᱦᱟᱛᱟᱣ ᱤᱫᱤ ᱢᱟ ᱛᱟᱵᱚᱱ, ᱟᱹᱰᱤ ᱱᱟᱯᱟᱭ ᱱᱟᱯᱟᱭᱟᱜ ᱜᱮ ᱢᱮᱱᱟᱜ ᱟᱠᱟᱫᱼᱟ ᱱᱚᱜᱼᱚᱭ ᱱᱚᱣᱟ᱾ ᱟᱨ ᱱᱤᱛᱚᱜ ᱫᱚ ᱞᱟᱭᱤᱴ ᱛᱟᱵᱚᱱ ᱢᱤᱫᱴᱟᱝ ᱜᱮ ᱢᱮᱱᱟᱜ ᱟᱠᱟᱫ, ᱚᱱᱟ ᱠᱷᱟᱹᱛᱤᱨ ᱧᱩᱛ ᱧᱩᱛ ᱫᱷᱟᱨᱟ ᱜᱮ ᱱᱟᱜ ᱧᱮᱞᱚᱜ ᱠᱟᱱᱟ᱾